ᱦᱳᱭ, ᱛᱚᱵᱮ ᱛᱮᱦᱮᱧᱟᱜ ᱱᱚᱣᱟ ᱨᱚᱛᱷ ᱡᱟᱛᱨᱟ ᱨᱮ ᱵᱤᱢᱚᱞ ᱥᱟᱨ, ᱟᱵᱮᱱ ᱦᱚᱸ ᱱᱚᱣᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱟᱹᱰᱤ ᱟᱹᱰᱤ ᱢᱟᱱᱚᱛ, ᱤᱭᱩᱴᱩᱵᱽ ᱪᱮᱱᱮᱞ ᱥᱮᱫ ᱠᱷᱚᱱ ᱟᱹᱰᱤ ᱢᱟᱱᱚᱛ ᱡᱚᱦᱟᱨ ᱞᱤᱧ ᱮᱢᱟᱵᱤᱱ ᱠᱟᱱᱟ᱾ ᱟᱨ ᱛᱮᱦᱮᱧ ᱡᱮ ᱟᱯᱮ ᱱᱚᱣᱟ ᱥᱟᱨᱱᱟ ᱥᱟᱜᱟᱲ ᱨᱚᱛᱷ ᱡᱟᱛᱨᱟ ᱡᱟᱦᱟᱸ ᱯᱮ ᱩᱰᱩᱠᱮᱫ ᱠᱟᱱᱟ ᱱᱚᱣᱟ ᱫᱤᱥᱚᱢ ᱢᱟᱺᱡᱷᱤ ᱛᱷᱟᱱ ᱠᱷᱚᱱ, ᱛᱚ ᱱᱚᱣᱟ ᱨᱮ ᱟᱯᱮ ᱫᱚ ᱫᱤᱥᱚᱢ ᱨᱮᱱ ᱦᱚᱲ ᱥᱮ ᱟᱵᱚ ᱱᱚᱣᱟ ᱥᱟᱱᱛᱟᱲ ᱯᱟᱨᱜᱟᱱᱟ ᱨᱮᱱ ᱦᱚᱲ ᱠᱚ ᱪᱮᱫ ᱥᱟᱸᱫᱮᱥ ᱯᱮ ᱮᱢᱟ ᱠᱚ ᱞᱟᱹᱜᱤᱫ, ᱱᱚᱣᱟ ᱠᱟᱹᱴᱤᱡ ᱵᱮᱱ ᱞᱟᱹᱭ ᱞᱮᱠᱷᱟᱱ ᱫᱚ ᱟᱹᱰᱤ ᱵᱮᱥ ᱜᱮ ᱦᱩᱭ ᱠᱚᱜᱼᱟ᱾ ᱤᱧ ᱵᱤᱢᱚ ᱢᱩᱨᱢᱩ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱨᱤᱱ ᱠᱮᱱᱫᱨᱚ ᱥᱚᱝᱡᱳᱡᱚᱠ ᱟᱨ ᱥᱟᱱᱛᱟᱲ ᱯᱟᱨᱜᱟᱱᱟ ᱯᱨᱟᱢᱚᱱᱰᱚᱞ ᱨᱤᱱ ᱯᱨᱚᱵᱷᱟᱨᱤ᱾ ᱛᱚ ᱛᱮᱦᱮᱧ ᱟᱹᱫᱤᱵᱟᱹᱥᱤ ᱥᱮᱸᱜᱮᱞ ᱟᱵᱷᱤᱭᱟᱱ ᱨᱤᱱ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ, ᱱᱩᱭᱟᱜ ᱟᱹᱜᱩᱣᱟᱹᱭ ᱛᱮ, ᱱᱩᱭᱟᱜ ᱠᱩᱨᱩᱢᱩᱴᱩ ᱛᱮ ᱛᱮᱦᱮᱧ ᱯᱟᱸᱪ ᱨᱟᱡᱽ ᱨᱮ ᱥᱟᱨᱱᱟ ᱫᱷᱚᱨᱚᱢ ᱥᱟᱜᱟᱲ ᱚᱰᱚᱠᱚᱜ ᱠᱟᱱᱟ, ᱵᱤᱦᱟᱨ, ᱵᱟᱝᱜᱟᱞ, ᱟᱥᱟᱢ, ᱩᱲᱤᱥᱥᱟ᱾ ᱟᱫᱚ ᱚᱱᱟ ᱛᱟᱦᱟᱛ ᱛᱮᱦᱮᱧ ᱫᱩᱢᱠᱟ ᱡᱤᱞᱟ ᱨᱮᱭᱟᱜ ᱛᱮᱦᱮᱧ ᱫᱩᱢᱠᱟ ᱢᱟᱹᱡᱷᱤ ᱛᱷᱟᱱ ᱠᱷᱚᱱ, ᱫᱤᱥᱚᱢ ᱢᱟᱹᱡᱷᱤ ᱛᱷᱟᱱ ᱫᱩᱢᱠᱟ ᱠᱷᱚᱱ ᱛᱮᱦᱮᱧ ᱱᱚᱣᱟ ᱥᱟᱨᱱᱟ ᱫᱷᱚᱨᱚᱢ ᱥᱟᱜᱟᱲ ᱚᱰᱚᱠᱮᱜᱼᱟ᱾ ᱟᱨ ᱱᱚᱣᱟ ᱯᱩᱨᱟᱹ ᱡᱤᱞᱟᱹ ᱨᱮ ᱡᱮᱛᱮ ᱯᱨᱚᱠᱷᱚᱸᱰ ᱨᱮ ᱫᱟᱬᱟᱱᱟ ᱟᱨ ᱱᱚᱣᱟ ᱥᱟᱱᱛᱟᱲ ᱯᱟᱨᱜᱟᱱᱟ ᱨᱮᱭᱟᱜ ᱯᱨᱚᱛᱮᱠ ᱡᱤᱞᱟ ᱨᱮ ᱱᱚᱣᱟ ᱯᱨᱚᱪᱟᱨ ᱯᱨᱚᱥᱟᱨ ᱪᱟᱞᱟᱜᱼᱟ᱾ ᱟᱫᱚ ᱱᱚᱣᱟ ᱥᱟᱨᱱᱟ ᱫᱷᱚᱨᱚᱢ ᱨᱮᱭᱟᱜ ᱯᱨᱚᱪᱟᱨ ᱤᱫᱤ ᱠᱟᱛᱮᱫ ᱟᱞᱮ ᱫᱤᱥᱚᱢ ᱦᱚᱲ ᱱᱚᱣᱟ ᱞᱮ ᱞᱟᱹᱭ ᱟᱠᱚᱣᱟ ᱡᱮ ᱛᱮᱦᱮᱧ ᱟᱵᱚ ᱵᱷᱟᱨᱚᱛ ᱨᱤᱱ ᱟᱵᱚ ᱦᱚᱸᱵᱚᱱ ᱱᱟᱜᱚᱨᱤᱠ ᱠᱟᱱᱟ, ᱞᱮᱠᱤᱱ ᱵᱷᱟᱨᱚᱛ ᱥᱚᱨᱠᱟᱨ ᱱᱤᱛᱚᱜ ᱫᱷᱟᱹᱨᱤᱡ ᱟᱵᱚ ᱯᱨᱟᱠᱨᱤᱛᱤᱠ ᱯᱩᱡᱟ ᱠᱷᱚᱱ ᱥᱟᱱᱛᱟᱲ ᱠᱚ ᱪᱮ ᱟᱹᱫᱤᱵᱟᱹᱥᱤ ᱠᱚ ᱟᱵᱚ ᱱᱤᱛᱚᱜ ᱫᱷᱟᱹᱨᱤᱡ ᱥᱟᱨᱱᱟ ᱫᱷᱚᱨᱚᱢ ᱨᱮᱭᱟᱜ ᱠᱚᱞᱚᱢ ᱠᱳᱰ ᱵᱟᱠᱚ ᱮᱢ ᱟᱠᱟᱫ ᱵᱚᱣᱟ᱾ ᱟᱫᱚ ᱥᱟᱨᱱᱟ ᱫᱷᱚᱨᱚᱢ ᱨᱮᱭᱟᱜ ᱠᱚᱞᱚᱢ ᱠᱳᱰ ᱵᱟᱠᱚ ᱮᱢᱟᱵᱚᱱ ᱠᱷᱟᱱ ᱪᱤᱠᱟᱹᱜ ᱠᱟᱱᱟ? ᱢᱚᱡᱽᱵᱩᱨᱟᱱ ᱟᱵᱚ ᱡᱟᱱᱜᱟᱱᱱᱟ ᱞᱮ ᱚᱠᱚᱭ ᱦᱤᱱᱫᱩ, ᱢᱩᱥᱞᱤᱢ, ᱥᱤᱠᱷ, ᱤᱥᱟᱭ ᱨᱮᱠᱚ ᱞᱮᱠᱷᱟᱜ ᱠᱟᱱᱟ, ᱚᱱᱠᱟᱛᱮ ᱟᱵᱚ ᱵᱚᱱ ᱟᱫ ᱪᱟᱵᱟᱜ ᱠᱟᱱᱟ᱾ ᱟᱫᱚ ᱱᱚᱣᱟᱛᱮ ᱟᱵᱚᱣᱟᱜ ᱯᱟᱦᱪᱟᱱ ᱵᱟᱭ ᱵᱮᱱᱟᱣ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮᱫ ᱛᱮᱦᱮᱧ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱛᱮᱦᱮᱧ ᱱᱚᱣᱟ ᱯᱟᱹᱨᱥᱤ ᱥᱟᱜᱟᱲ ᱪᱮ ᱱᱚᱣᱟ ᱥᱟᱨᱱᱟ, ᱥᱚᱨᱤ, ᱥᱟᱨᱱᱟ ᱫᱷᱚᱨᱚᱢ ᱥᱟᱜᱟᱲ ᱵᱚᱱ ᱚᱰᱚᱠᱮᱜᱼᱟ᱾ ᱟᱨ ᱛᱮᱦᱮᱧ ᱱᱚᱣᱟ ᱫᱤᱥᱚᱢ ᱢᱟᱹᱡᱷᱤ ᱛᱷᱟᱱ ᱫᱩᱢᱠᱟ ᱠᱷᱚᱱ ᱥᱟᱱᱛᱟᱲ ᱯᱟᱨᱜᱟᱱᱟ ᱯᱨᱟᱢᱚᱱᱰᱚᱞ ᱨᱤᱱ ᱥᱮᱸᱜᱮᱞ ᱯᱟᱨᱜᱟᱱᱟ ᱵᱟᱹᱨᱭᱟᱹᱲ ᱦᱮᱢᱵᱨᱚᱢᱟᱜ ᱛᱤ ᱛᱮ ᱦᱟᱨᱟ ᱡᱷᱟᱱᱰᱤ ᱫᱮᱠᱷᱟᱣ ᱠᱟᱛᱮ ᱛᱮᱦᱮᱧ ᱚᱰᱚᱠᱚᱜᱼᱟ᱾ ᱟᱫᱚ ᱟᱵᱚᱣᱟᱜ ᱢᱮᱱ ᱩᱫᱮᱥᱥᱚ ᱫᱚ ᱠᱟᱱᱟ ᱱᱚᱣᱟ, ᱪᱮ ᱠᱟᱛᱷᱟ ᱫᱚ ᱱᱚᱣᱟ 2000 ᱢᱩᱪᱟᱹᱫ ᱛᱮ ᱡᱩᱫᱤ ᱥᱟᱨᱱᱟ ᱫᱷᱚᱨᱚᱢ ᱨᱮᱭᱟᱜ ᱠᱚᱞᱚᱢ ᱠᱳᱰ ᱵᱟᱭ ᱦᱩᱭᱩᱜᱼᱟ, ᱱᱚᱣᱟ 30 ᱱᱚᱵᱷᱮᱢᱵᱚᱨ 2000 ᱛᱮ, ᱮᱱᱠᱷᱟᱱ ᱟᱵᱚ 6 ᱰᱤᱥᱮᱢᱵᱚᱨ 2000 ᱨᱮ ᱟᱵᱚ ᱨᱮᱞ ᱨᱳᱰ ᱪᱟᱠᱟ ᱵᱚᱱ ᱡᱟᱢᱟ᱾ ᱟᱨ ᱱᱚᱣᱟ ᱞᱟᱹᱜᱤᱫ ᱟᱵᱚ ᱱᱚᱣᱟ ᱥᱟᱨᱱᱟ ᱥᱟᱜᱟᱲ ᱟᱥᱮᱱ ᱠᱟᱛᱮᱫ ᱱᱚᱣᱟ ᱡᱟᱱᱛᱟ, ᱱᱩᱠᱩ ᱟᱵᱚᱨᱤᱡ ᱦᱚᱲ ᱠᱚ ᱱᱚᱣᱟ ᱵᱚᱱ, ᱱᱩᱠᱩ ᱵᱚᱱ ᱥᱟᱯᱲᱟᱣ ᱠᱚᱣᱟ ᱡᱮ ᱢᱟ ᱥᱟᱨᱱᱟ ᱫᱷᱚᱨᱚᱢ ᱵᱟᱧᱪᱟᱣ ᱞᱟᱹᱜᱤᱫ ᱱᱚᱣᱟ ᱠᱚᱞᱚᱢ ᱠᱳᱰ ᱧᱟᱢ ᱞᱟᱹᱜᱤᱫ ᱟᱯᱮ ᱢᱟ ᱟᱹᱛᱩ ᱟᱹᱛᱩ ᱥᱟᱯᱲᱟᱜ ᱯᱮ᱾ ᱟᱨ ᱱᱚᱣᱟ 6 ᱰᱤᱥᱮᱢᱵᱚᱨ 2000 ᱨᱮᱫᱚ ᱡᱟᱭᱜᱟ ᱡᱟᱭᱜᱟ ᱨᱮᱞ ᱟᱨ ᱨᱳᱰ ᱵᱚᱱ ᱵᱚᱱᱫᱚᱭᱟ ᱟᱨ ᱵᱷᱟᱨᱚᱛ ᱥᱚᱨᱠᱟᱨ ᱱᱚᱣᱟ ᱨᱮ ᱵᱚᱱ ᱚᱴᱠᱟᱣᱮᱭᱟ ᱡᱮ ᱡᱟᱵ ᱛᱚᱠ ᱟᱢ ᱱᱚᱣᱟ ᱥᱟᱨᱱᱟ ᱨᱮᱭᱟᱜ ᱫᱷᱚᱨᱚᱢ ᱵᱟᱢ ᱮᱢᱚᱜᱼᱟ, ᱛᱟᱵ ᱛᱚᱠ ᱟᱢᱟᱜ ᱞᱮ ᱵᱤᱨᱳᱫᱟ᱾ ᱚᱱᱟ ᱤᱫᱤ ᱠᱟᱛᱮ ᱛᱮᱦᱮᱧ ᱢᱟ ᱟᱞᱮ ᱱᱚᱰᱮ ᱠᱷᱚᱱ ᱛᱮᱦᱮᱧ ᱫᱩᱢᱠᱟ ᱫᱤᱥᱚᱢ ᱛᱷᱟᱱ, ᱫᱤᱥᱚᱢ ᱢᱟᱹᱡᱷᱤ ᱛᱷᱟᱱ ᱠᱷᱚᱱ ᱥᱟᱨᱱᱟ ᱫᱷᱚᱨᱚᱢ ᱥᱟᱜᱟᱲ ᱞᱮ ᱚᱰᱚᱠᱮᱜᱼᱟ᱾ ᱟᱨ ᱱᱚᱣᱟ ᱜᱮ ᱟᱞᱮ ᱯᱩᱨᱟᱹ ᱫᱤᱥᱚᱢ ᱫᱤᱥᱚᱢ ᱟᱥᱮᱱ ᱠᱟᱛᱮᱫ ᱥᱟᱨᱱᱟ ᱫᱷᱚᱨᱚᱢ ᱵᱚᱱ ᱚᱞ ᱚᱪᱚᱜᱼᱟ ᱟᱨ ᱵᱷᱟᱨᱚᱛ ᱥᱚᱨᱠᱟᱨ ᱴᱷᱮᱱ ᱱᱚᱣᱟ ᱜᱮᱵᱚᱱ ᱫᱟᱹᱵᱤ ᱵᱚᱱ ᱮᱢᱟ ᱡᱮ ᱥᱟᱨᱱᱟ ᱫᱷᱚᱨᱚᱢ 2021 ᱞᱟᱹᱜᱩᱜ ᱢᱟ᱾ ᱟᱨ 30 ᱰᱤᱥᱮᱢᱵᱚᱨ ᱛᱮ ᱡᱩᱫᱤ ᱵᱟᱭ ᱠᱚᱨᱟᱣᱟ, ᱮᱱᱠᱷᱟᱱ 6 ᱰᱤᱥᱮᱢᱵᱚᱨ ᱟᱵᱚ 2020 ᱨᱮ ᱨᱮᱞ ᱨᱳᱰ ᱵᱚᱱ ᱡᱟᱢᱟ᱾ ᱱᱚᱣᱟ ᱞᱟᱹᱜᱤᱫ ᱥᱟᱯᱲᱟᱣ ᱠᱚᱣᱟ ᱱᱚᱣᱟ ᱢᱟᱫᱽᱫᱷᱚᱢ ᱛᱮ, ᱯᱨᱚᱪᱟᱨ ᱯᱨᱚᱥᱟᱨ ᱢᱟᱫᱽᱫᱷᱚᱢ ᱛᱮ᱾ ᱛᱚ ᱤᱱᱟᱹᱜᱮ ᱢᱟ ᱤᱧ ᱥᱮᱫ ᱠᱷᱚᱱ ᱫᱚ ᱥᱮᱸᱜᱮᱞ ᱡᱚᱦᱟᱨ᱾ ᱟᱪᱪᱷᱟ, ᱵᱟᱹᱨᱭᱟᱹᱲ ᱦᱮᱢᱵᱨᱚᱢ ᱜᱚᱢᱠᱮ, ᱛᱤᱦᱤᱧ ᱢᱟ ᱟᱹᱰᱤ ᱢᱚᱡᱽ ᱫᱤᱱ ᱠᱟᱱᱟ᱾ ᱵᱟᱝᱢᱟ ᱛᱤᱦᱤᱧ ᱫᱚ 15 ᱱᱚᱵᱷᱮᱢᱵᱚᱨ, ᱭᱟᱱᱤ ᱛᱤᱦᱤᱧ ᱜᱮ ᱟᱵᱚ ᱵᱤᱨᱥᱟ ᱢᱩᱱᱰᱟᱣᱟᱜ ᱡᱚᱱᱚᱢ ᱫᱤᱱ ᱦᱚᱸ, ᱟᱨ ᱛᱤᱦᱤᱧ ᱞᱮᱠᱟᱱ ᱫᱤᱱ ᱨᱮᱜᱮ ᱟᱵᱚ ᱚᱱᱟ ᱡᱷᱟᱲᱠᱷᱚᱸᱰ ᱫᱤᱥᱚᱢ ᱦᱚᱸᱵᱚᱱ ᱧᱟᱢ ᱟᱠᱟᱫᱟ᱾ ᱟᱫᱚ ᱚᱱᱟ ᱢᱮᱱᱛᱮ ᱟᱹᱰᱤ ᱥᱟᱹᱜᱩᱱ ᱫᱤᱱ ᱨᱮ ᱟᱯᱮ ᱦᱚᱸ ᱛᱤᱦᱤᱧ ᱱᱚᱜᱼᱚᱭ ᱡᱮ ᱥᱟᱨᱱᱟ ᱫᱷᱚᱨᱚᱢ ᱥᱟᱜᱟᱲ ᱨᱚᱛᱷ ᱯᱮ ᱩᱰᱩᱠᱮᱫ ᱠᱟᱱ, ᱱᱚᱣᱟ ᱢᱮᱱᱛᱮ ᱟᱵᱮᱱ ᱴᱷᱮᱱ ᱠᱷᱚᱱ ᱛᱷᱚᱲᱟ ᱠᱟᱛᱷᱟ ᱞᱤᱧ ᱢᱮᱱ ᱠᱮᱭᱟ ᱟᱹᱞᱤᱧ ᱥᱮᱱ ᱠᱷᱚᱱ ᱠᱤ ᱟᱵᱮᱱ ᱦᱚᱸ ᱱᱚᱣᱟ ᱢᱮᱱᱛᱮ ᱛᱷᱚᱲᱟ ᱜᱟᱱ ᱵᱤᱪᱟᱹᱨ ᱢᱟ ᱫᱚᱦᱚᱭ ᱵᱮᱱ᱾ ᱱᱚᱣᱟ ᱱᱤᱭᱮᱛᱮ ᱪᱮᱫ ᱥᱟᱸᱫᱮᱥ ᱵᱚᱞᱮ ᱫᱤᱥᱚᱢ ᱨᱮᱱ ᱦᱚᱲ ᱠᱚ ᱥᱮ ᱟᱵᱚ ᱥᱟᱱᱛᱟᱲ ᱵᱚᱭᱦᱟ ᱠᱚ ᱱᱚᱣᱟ ᱠᱚᱨᱮ ᱫᱤᱥᱚᱢ ᱪᱟᱞᱟᱣ ᱠᱟᱛᱮ ᱥᱮ ᱟᱹᱛᱩ ᱟᱹᱛᱩ ᱪᱟᱞᱟᱣ ᱠᱟᱛᱮ ᱯᱮ ᱮᱢᱟ ᱠᱚ ᱞᱟᱹᱜᱤᱫ, ᱢᱟ ᱱᱚᱣᱟ ᱟᱵᱮᱱ ᱦᱚᱸ ᱟᱵᱮᱱ ᱥᱮᱱ ᱠᱷᱚᱱ ᱠᱟᱛᱷᱟ ᱫᱚᱦᱚᱭ ᱵᱮᱱ᱾ ᱛᱤᱦᱤᱧ ᱱᱚᱣᱟ ᱥᱟᱱᱛᱟᱞ ᱯᱟᱨᱜᱟᱱᱟ ᱯᱚᱨᱢᱚᱱᱰᱚᱞ ᱨᱮᱱᱟᱝ ᱫᱩᱢᱠᱟᱹ ᱫᱤᱥᱚᱢ ᱢᱟᱹᱡᱷᱤ ᱛᱷᱟᱱ ᱠᱷᱚᱡ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱢᱟᱱᱚᱛᱟᱱ ᱡᱟᱦᱟᱸᱭ ᱫᱚ ᱥᱟᱞᱠᱷᱟᱱ ᱢᱩᱨᱢᱩᱣᱟᱜ ᱱᱮᱛᱨᱩᱛ ᱞᱮᱠᱟᱛᱮ ᱱᱚᱣᱟ ᱵᱷᱟᱨᱚᱛ ᱫᱤᱥᱚᱢ ᱨᱮᱱᱟᱝ ᱯᱟᱸᱪᱴᱤ ᱯᱨᱚᱫᱮᱥ ᱦᱚᱛᱮᱡ ᱛᱮ ᱡᱟᱦᱟᱸ ᱫᱚ ᱱᱚᱣᱟ ᱥᱟᱨᱱᱟ ᱫᱷᱚᱨᱚᱢ ᱥᱟᱜᱟᱲ ᱨᱮᱱᱟᱝ ᱜᱟᱹᱰᱤ ᱛᱤᱦᱤᱧ 15 ᱱᱚᱵᱷᱮᱢᱵᱚᱨ 2020 ᱨᱮ ᱱᱚᱣᱟ ᱵᱷᱟᱨᱚᱛ ᱫᱤᱥᱚᱢ ᱨᱮᱱᱟᱝ ᱯᱟᱸᱪᱴᱤ ᱯᱨᱚᱫᱮᱥ ᱨᱮ ᱱᱚᱣᱟ ᱥᱟᱜᱟᱲ 100 ᱜᱟᱹᱰᱤ ᱩᱰᱩᱠᱚᱜ ᱠᱟᱱᱟ, ᱛᱟᱠᱤ ᱱᱚᱣᱟ ᱵᱷᱟᱨᱚᱛ ᱫᱤᱥᱚᱢ ᱨᱮᱱ ᱦᱚᱲ ᱟᱞᱮ ᱞᱮ ᱵᱩᱡᱷᱟᱹᱣ ᱦᱚᱪᱚ ᱫᱟᱲᱮᱭᱟᱠᱚ ᱢᱟ ᱡᱮ ᱥᱟᱨᱱᱟ ᱫᱷᱚᱨᱚᱢ ᱫᱚ ᱟᱵᱚᱣᱟᱜ ᱠᱟᱱᱟ ᱟᱨ ᱱᱤᱭᱟᱹ ᱡᱟᱦᱟᱸ ᱥᱮᱱᱥᱟᱥ ᱛᱤᱭᱳᱜᱚᱜ ᱠᱟᱱ 2021 ᱨᱮᱱᱟᱝ ᱡᱚᱱᱜᱚᱱᱱᱟ, ᱱᱚᱣᱟ ᱡᱚᱱᱜᱚᱱᱱᱟ ᱨᱮ ᱪᱤᱠᱟ ᱞᱮᱠᱟ ᱠᱟᱛᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢ ᱦᱩᱭᱩᱜᱼᱟ, ᱚᱱᱟ ᱢᱮᱱᱛᱮ ᱱᱚᱣᱟ ᱥᱟᱨᱱᱟ ᱫᱷᱚᱨᱚᱢ ᱥᱟᱜᱟᱲ ᱱᱚᱣᱟ ᱫᱩᱢᱠᱟᱹ ᱫᱤᱥᱚᱢ ᱢᱟᱹᱡᱷᱤ ᱛᱷᱟᱱ ᱠᱷᱚᱡ ᱛᱤᱦᱤᱧ ᱤᱧ ᱫᱩᱢᱠᱟᱹ ᱫᱤᱥᱚᱢ ᱢᱟᱹᱡᱷᱤ ᱛᱷᱟᱱ ᱨᱮᱱ ᱫᱤᱥᱚᱢ ᱯᱟᱨᱟᱱᱤᱠ ᱞᱮᱠᱟ ᱢᱮᱱᱛᱮ ᱦᱟᱸᱜ ᱢᱤᱱᱟᱹᱧᱟ, ᱦᱩᱫᱟᱹ ᱚᱱᱟ ᱜᱚᱜ ᱢᱮᱱᱟᱜ ᱛᱤᱧᱟ᱾ ᱚᱱᱟ ᱞᱟᱹᱜᱤᱫ ᱛᱮ ᱛᱤᱦᱤᱧ ᱱᱚᱣᱟ ᱫᱩᱢᱠᱟᱹ ᱫᱤᱥᱚᱢ ᱢᱟᱹᱡᱷᱤ ᱛᱷᱟᱱ ᱠᱷᱚᱡ ᱡᱟᱦᱟᱸ ᱫᱚ ᱱᱚᱣᱟ ᱥᱟᱨᱱᱟ ᱥᱟᱜᱟᱲ ᱜᱟᱹᱰᱤ ᱱᱚᱜᱼᱚᱭ ᱛᱟᱭᱚᱢ ᱨᱮ ᱧᱮᱞᱚᱜ ᱠᱟᱱ, ᱱᱚᱜᱼᱚᱭ ᱦᱟᱹᱨᱤ ᱡᱷᱟᱹᱱᱰᱤ ᱫᱮᱠᱷᱟᱣ ᱠᱟᱛᱮ ᱯᱩᱨᱟᱹ ᱱᱚᱣᱟ ᱥᱟᱱᱛᱷᱟᱞ ᱯᱟᱨᱜᱟᱱᱟ ᱡᱳᱱ ᱨᱮ ᱛᱤᱦᱤᱧ ᱜᱚᱴᱟ ᱟᱹᱪᱩᱨᱚᱜᱼᱟ᱾ ᱟᱨ 6 ᱫᱤᱱ ᱞᱟᱹᱜᱤᱫ ᱱᱚᱣᱟ ᱫᱚ ᱥᱟᱯᱲᱟᱣ ᱢᱮᱱᱟᱜᱼᱟ᱾ ᱪᱷᱚᱴᱤ ᱡᱮᱞᱟ ᱨᱮ ᱱᱚᱣᱟ ᱜᱟᱹᱰᱤ ᱟᱹᱪᱩᱨᱚᱜᱼᱟ᱾ ᱟᱨ ᱟᱹᱪᱩᱨ ᱠᱟᱛᱮ ᱯᱨᱚᱪᱟᱨ ᱢᱟᱫᱽᱫᱷᱚᱢ ᱛᱮ ᱞᱟᱹᱭ ᱠᱚ ᱦᱩᱭᱩᱜ ᱠᱟᱱᱟ, ᱪᱮᱸᱜᱷᱟ ᱪᱮᱛᱱᱟ ᱠᱚ ᱦᱩᱭᱩᱜᱼᱟ, ᱡᱟᱜᱟᱣ ᱠᱚ ᱦᱩᱭᱩᱜᱼᱟ᱾ 2021 ᱨᱮᱱᱟᱜ ᱡᱚᱱᱜᱚᱱᱱᱟ ᱨᱮ ᱡᱮ ᱟᱵᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢᱚᱜ ᱞᱟᱹᱜᱤᱫ ᱛᱮ ᱢᱟ ᱥᱟᱱᱟᱢ ᱦᱚᱲ ᱜᱚᱲᱚ ᱮᱢᱚᱜ ᱯᱮ᱾ ᱟᱨ ᱡᱟᱦᱟᱸᱭ ᱦᱚᱲ ᱡᱩᱫᱤ ᱵᱟᱝ ᱠᱚ ᱵᱩᱡᱷᱟᱹᱣ ᱠᱟᱫᱟ ᱟᱵᱚᱣᱟᱜ ᱫᱷᱚᱨᱚᱢ ᱥᱟᱨᱱᱟ ᱫᱷᱚᱨᱚᱢ ᱠᱟᱱᱟ ᱢᱮᱱᱛᱮ, ᱱᱚᱣᱟ ᱠᱚ ᱥᱟᱱᱟᱢ ᱟᱹᱛᱩ ᱫᱤᱥᱚᱢ ᱨᱮᱱ ᱦᱚᱲ ᱪᱮᱸᱜᱷᱟ ᱟᱨ ᱪᱮᱛᱱᱟ ᱠᱚ ᱞᱟᱹᱜᱤᱫ ᱛᱮ ᱱᱚᱣᱟ ᱡᱟᱦᱟᱸᱴᱟᱜ ᱱᱚᱣᱟ ᱫᱷᱚᱨᱚᱢ ᱨᱟᱛᱷ ᱜᱟᱹᱰᱤ ᱫᱚ ᱩᱰᱩᱠ ᱦᱩᱭᱩᱜ ᱠᱟᱱᱟ᱾ ᱫᱚᱥᱟᱨ, ᱡᱟᱦᱟᱸᱴᱟᱜ 2021 ᱨᱮᱱᱟᱜ ᱡᱚᱱᱜᱚᱱᱱᱟ ᱨᱮ ᱡᱩᱫᱤ ᱟᱵᱚ ᱟᱹᱫᱤᱵᱟᱹᱥᱤ ᱦᱚᱲ ᱡᱩᱫᱤ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱡᱩᱫᱤ ᱵᱟᱝ ᱵᱚᱱ ᱧᱟᱢᱟ, ᱮᱸᱰᱮᱠᱷᱟᱱ ᱟᱵᱚᱣᱟᱜ ᱫᱚ ᱱᱤᱱᱟᱹᱜ ᱜᱟᱱ ᱜᱮ ᱞᱚᱥ ᱫᱚ ᱢᱮᱱᱟᱜᱼᱟ ᱡᱮ ᱯᱨᱚᱛᱮᱠ 10 ᱵᱚᱪᱷᱚᱨ ᱵᱟᱫ ᱵᱟᱫ ᱡᱟᱦᱟᱸ ᱟᱹᱫᱤᱵᱟᱹᱥᱤ ᱠᱚᱣᱟᱜ ᱡᱚᱱᱜᱚᱱᱱᱟ ᱦᱩᱭᱩᱜ ᱠᱟᱱ, ᱱᱚᱣᱟ ᱫᱤᱥᱚᱢ ᱨᱮ, ᱵᱷᱟᱨᱚᱛ ᱫᱤᱥᱚᱢ ᱨᱮ 15 ᱠᱟᱨᱳᱲ ᱠᱷᱚᱱ ᱰᱷᱮᱨ ᱟᱹᱫᱤᱵᱟᱹᱥᱤ ᱦᱚᱲ ᱢᱮᱱᱟᱜ ᱵᱚᱣᱟ᱾ ᱟᱨ 15 ᱠᱟᱨᱳᱲ ᱦᱚᱲ ᱡᱟᱦᱟᱸ ᱢᱮᱱᱟᱜ ᱵᱚᱣᱟ ᱟᱹᱫᱤᱵᱟᱹᱥᱤ, ᱫᱷᱚᱨᱚᱢ ᱨᱮᱱᱟᱜ ᱠᱚᱞᱚᱢ ᱠᱳᱰ ᱵᱟᱝ ᱠᱷᱟᱹᱛᱤᱨ ᱛᱮ ᱟᱵᱚ ᱫᱚ ᱦᱤᱱᱫᱩ ᱨᱮ, ᱢᱩᱥᱞᱤᱢ ᱨᱮ, ᱥᱤᱠᱷ ᱨᱮ, ᱤᱥᱟᱭ ᱨᱮ, ᱡᱮᱱ ᱨᱮ, ᱵᱩᱫᱷ ᱨᱮ ᱞᱮᱠᱷᱟ ᱞᱮᱠᱷᱟ ᱛᱮ ᱟᱵᱚ ᱫᱚ ᱯᱨᱚᱛᱤᱥᱚᱛ ᱠᱚ ᱠᱚᱢᱮᱫ ᱠᱟᱱ ᱛᱟᱵᱚᱣᱟ᱾ ᱟᱵᱚ ᱫᱚ ᱱᱚᱣᱟ ᱫᱤᱥᱚᱢ ᱨᱮ ᱟᱵᱚ ᱡᱟᱦᱟᱸ ᱡᱚᱱᱥᱚᱝᱠᱷᱭᱟ ᱢᱮᱱᱟᱜ ᱵᱚᱣᱟ, ᱚᱱᱟ ᱞᱟᱹᱭᱛᱮ ᱛᱤᱦᱤᱧ ᱟᱨᱟᱠᱥᱚᱱ ᱢᱮᱱᱟᱜ ᱛᱟᱵᱚᱣᱟ, MP MLA ᱣᱟᱜ ᱥᱤᱴ ᱢᱮᱱᱟᱜᱼᱟ, ᱱᱚᱠᱨᱤ ᱨᱮᱱᱟᱜ ᱥᱤᱴ ᱢᱮᱱᱟᱜᱼᱟ᱾ ᱛᱚ ᱛᱤᱦᱤᱧ ᱡᱩᱫᱤ ᱡᱚᱱᱥᱚᱝᱠᱷᱭᱟ ᱜᱮ ᱱᱚᱣᱟ ᱫᱤᱥᱚᱢ ᱨᱮ ᱛᱤᱦᱤᱧ ᱪᱟᱵᱟᱜ ᱛᱟᱵᱚᱣᱟ ᱟᱵᱚᱣᱟᱜ ᱫᱷᱚᱨᱚᱢ ᱨᱮᱱᱟᱜ ᱠᱚᱞᱚᱢ ᱠᱳᱰ ᱵᱟᱝ ᱠᱷᱟᱹᱛᱤᱨ ᱛᱮ, ᱮᱸᱰᱮᱠᱷᱟᱱ ᱫᱚ ᱱᱚᱣᱟ ᱫᱤᱥᱚᱢ ᱨᱮ ᱟᱵᱚᱣᱟᱜ ᱡᱚᱛᱚ ᱟᱨᱟᱠᱥᱚᱱ ᱠᱷᱚᱡ ᱵᱚᱱ ᱮᱲᱮ ᱪᱟᱵᱟᱜᱼᱟ, ᱥᱟᱱᱟᱢᱟᱜ ᱞᱟᱵᱷ ᱪᱟᱵᱟᱜ ᱛᱟᱵᱚᱱᱟ ᱫᱤᱥᱚᱢ ᱨᱮ᱾ ᱚᱱᱟ ᱢᱮᱱᱛᱮ ᱛᱤᱦᱤᱧ ᱟᱹᱰᱤ ᱨᱟᱹᱥᱠᱟᱹ ᱥᱮᱞᱮᱫ ᱛᱮ ᱱᱩᱭ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱩᱛ ᱞᱮᱠᱟᱛᱮ ᱱᱚᱣᱟ ᱵᱷᱟᱨᱚᱛ ᱫᱤᱥᱚᱢ ᱨᱮ 100 ᱜᱟᱹᱰᱤ ᱛᱤᱦᱤᱧ 15 ᱱᱚᱵᱷᱮᱢᱵᱚᱨ ᱠᱷᱚᱡ ᱛᱤᱦᱤᱧ ᱠᱚᱢ ᱥᱮ ᱠᱚᱢ 8 ᱫᱤᱱ ᱨᱮᱱᱟᱝ ᱨᱚᱛᱷ ᱭᱟᱛᱨᱟ ᱜᱚᱴᱟ ᱱᱚᱣᱟ ᱵᱷᱟᱨᱚᱛ ᱫᱤᱥᱚᱢ ᱨᱮ ᱛᱤᱦᱤᱧ ᱫᱚ ᱩᱰᱩᱠ ᱪᱟᱞᱟᱜ ᱠᱟᱱᱟ ᱦᱟᱹᱨᱤ ᱡᱷᱟᱹᱱᱰᱤ ᱫᱮᱠᱷᱟᱣ ᱠᱟᱛᱮ᱾ ᱟᱫᱚ ᱚᱱᱟ ᱞᱟᱹᱭᱛᱮ ᱟᱞᱮ ᱦᱚᱸ ᱛᱤᱦᱤᱧ ᱫᱩᱢᱠᱟᱹ ᱫᱤᱥᱚᱢ ᱢᱟᱹᱡᱷᱤ ᱛᱷᱟᱱ ᱠᱷᱚᱡ ᱛᱤᱦᱤᱧ ᱱᱚᱜᱼᱚᱭ ᱦᱟᱹᱨᱤ ᱡᱷᱟᱹᱱᱰᱤ ᱞᱮ ᱫᱮᱠᱷᱟᱣᱮᱫ ᱠᱟᱱᱟ ᱟᱨ ᱥᱟᱱᱛᱷᱟᱞ ᱯᱟᱨᱜᱟᱱᱟ ᱡᱚᱱ ᱨᱮ ᱱᱚᱣᱟ ᱜᱟᱹᱰᱤ ᱩᱪᱩᱨᱚᱜᱼᱟ ᱟᱨ ᱡᱚᱱ ᱡᱚᱱ ᱨᱮ ᱛᱤᱦᱤᱧ ᱞᱟᱹᱭ ᱠᱟᱛᱮ ᱟᱸᱡᱚᱢ ᱟᱠᱚ ᱦᱩᱭᱩᱜᱼᱟ ᱡᱮ ᱥᱟᱨᱱᱟ ᱫᱷᱚᱨᱚᱢ ᱠᱚᱞᱚᱢ ᱠᱳᱰ ᱦᱟᱛᱟᱣ ᱞᱟᱹᱜᱤᱫ ᱛᱮ ᱢᱟ ᱥᱟᱱᱟᱢ ᱦᱚᱲ ᱞᱟᱲᱟᱣᱟᱱᱟ ᱨᱮ ᱟᱱᱫᱳᱞᱚᱱ ᱨᱮ ᱛᱮᱭᱟᱨ ᱵᱚᱱ ᱛᱟᱦᱮᱱ ᱢᱟ᱾ ᱟᱨ ᱡᱩᱫᱤ ᱵᱟᱝ ᱵᱚᱱ ᱛᱮᱭᱟᱨᱚᱜ ᱠᱟᱱᱟ ᱛᱚ ᱟᱵᱚᱣᱟᱜ ᱜᱮ ᱞᱚᱥ ᱢᱮᱱᱟᱜ ᱛᱟᱵᱚᱣᱟ᱾ ᱚᱱᱟ ᱞᱟᱹᱭᱛᱮ ᱛᱤᱦᱤᱧ ᱱᱚᱣᱟ ᱫᱩᱢᱠᱟᱹ ᱫᱤᱥᱚᱢ ᱢᱟᱹᱡᱷᱤ ᱛᱷᱟᱱ ᱠᱷᱚᱡ ᱱᱚᱣᱟ ᱜᱟᱹᱰᱤ ᱞᱮ, ᱱᱚᱣᱟ ᱫᱷᱚᱨᱚᱢ ᱥᱟᱜᱟᱲ ᱜᱟᱹᱰᱤ ᱞᱮ ᱨᱟᱣᱟᱱᱟᱭᱮᱫ ᱠᱟᱱᱟ᱾ ᱱᱚᱣᱟ ᱜᱮ ᱛᱤᱦᱤᱧᱟᱜ ᱱᱚᱣᱟ ᱫᱤᱥᱚᱢ ᱢᱟᱹᱡᱷᱤ ᱛᱷᱟᱱ ᱨᱮᱱᱟᱝ ᱠᱟᱨᱡᱚᱠᱨᱚᱢ ᱫᱚ ᱛᱟᱦᱮᱸ ᱠᱟᱱ ᱛᱟᱞᱮᱭᱟ᱾ ᱟᱪᱪᱷᱟ, ᱴᱷᱤᱠ ᱜᱮᱭᱟ, ᱟᱹᱰᱤ ᱵᱮᱥ ᱠᱟᱛᱷᱟ᱾ ᱟᱨ ᱵᱟᱝᱢᱟ ᱧᱮᱞ ᱠᱮᱜᱼᱟᱹᱧ ᱱᱚᱰᱮ ᱟᱯᱮ ᱱᱚᱣᱟ ᱥᱟᱨᱱᱟ ᱥᱟᱜᱟᱲ ᱨᱚᱛᱷ ᱵᱟᱠᱷᱨᱟ ᱛᱮ ᱟᱯᱮ ᱠᱟᱹᱴᱤᱡ ᱤᱧ ᱧᱮᱞ ᱠᱮᱫ ᱯᱮ ᱫᱤᱥᱚᱢ ᱢᱟᱹᱡᱷᱤ ᱛᱷᱟᱱ ᱨᱮ ᱟᱵᱚ ᱵᱚᱸᱜᱟ ᱵᱩᱨᱩ ᱠᱮᱜᱼᱟ ᱯᱮ, ᱛᱚ ᱟᱯᱮ ᱛᱮᱦᱮᱧᱟᱜ ᱱᱚᱣᱟ ᱥᱟᱨᱱᱟ ᱫᱷᱚᱨᱚᱢ ᱥᱟᱜᱟᱲ ᱨᱚᱛᱷ ᱨᱮ ᱞᱟᱹᱜᱤᱫ ᱛᱮ ᱟᱯᱮ ᱡᱮ ᱜᱚᱴᱟ ᱥᱟᱱᱛᱟᱲ ᱯᱟᱨᱜᱟᱱᱟ ᱯᱮ ᱟᱹᱪᱩᱨᱚᱜᱼᱟ, ᱱᱚᱣᱟ ᱢᱮᱱᱛᱮ ᱟᱵᱚ ᱱᱚᱰᱮ ᱯᱮ ᱵᱚᱸᱜᱟ ᱵᱩᱨᱩ ᱠᱮᱫᱟ ᱟᱵᱚ ᱫᱤᱥᱚᱢ ᱢᱟᱹᱡᱷᱤ ᱛᱷᱟᱱ ᱨᱮ, ᱛᱚ ᱟᱯᱮ ᱵᱚᱸᱜᱟ ᱴᱷᱮᱡ ᱠᱷᱚᱡ ᱪᱮᱫ ᱯᱮ ᱠᱚᱭᱮᱱᱟ, ᱪᱮᱫ ᱯᱮ ᱠᱷᱚᱡᱽ ᱠᱮᱫᱟ? ᱟᱞᱮ ᱫᱚ ᱵᱚᱸᱜᱟ ᱵᱩᱨᱩ ᱴᱷᱮᱡ ᱡᱮᱞᱮᱠᱟ ᱱᱚᱰᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱠᱟᱨᱟᱢ ᱜᱚᱸᱥᱟᱭ, ᱞᱤᱴᱟᱹ ᱴᱷᱟᱹᱠᱩᱨ ᱟᱨ ᱢᱟᱹᱡᱷᱤ ᱜᱚᱜᱚ, ᱢᱟᱹᱡᱷᱤ ᱵᱟᱵᱟ, ᱡᱟᱦᱟᱸ ᱫᱚ ᱫᱩᱢᱠᱟᱹ ᱫᱤᱥᱚᱢ ᱢᱟᱹᱡᱷᱤ ᱛᱷᱟᱱ ᱨᱮ ᱱᱚᱜᱼᱚᱭ ᱡᱮ ᱫᱷᱚᱨᱚᱢ ᱜᱟᱲ ᱢᱮᱱᱟᱜ ᱛᱟᱵᱚ, ᱱᱚᱰᱮ ᱛᱤᱦᱤᱧ ᱟᱞᱮ ᱱᱩᱠᱩ ᱵᱚᱸᱜᱟ ᱵᱩᱨᱩ ᱴᱷᱮᱡ ᱱᱚᱣᱟ ᱜᱮ ᱫᱟᱲᱮ ᱟᱨ ᱜᱚᱲᱚ ᱞᱮ ᱠᱚᱭᱱᱟ ᱡᱮ 2021 ᱨᱮᱱᱟᱝ ᱡᱚᱱᱜᱚᱱᱱᱟ ᱨᱮ ᱟᱞᱮ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱧᱟᱢᱚᱜ ᱞᱟᱹᱜᱤᱫ ᱛᱮ ᱢᱟ ᱵᱚᱸᱜᱟ ᱵᱩᱨᱩ ᱠᱚ ᱟᱯᱮ ᱦᱚᱸ ᱟᱞᱮ ᱛᱤᱦᱤᱧ ᱫᱟᱲᱮ ᱟᱨ ᱜᱚᱲᱚ ᱮᱢᱟᱣ ᱞᱮᱯᱮ᱾ ᱥᱟᱨᱱᱟ ᱫᱷᱚᱨᱚᱢ ᱵᱟᱧᱪᱟᱜᱼᱟ ᱛᱚ ᱢᱟᱹᱡᱷᱤ ᱛᱷᱟᱱ ᱵᱟᱧᱪᱟᱜᱼᱟ, ᱥᱟᱨᱱᱟ ᱫᱷᱚᱨᱚᱢ ᱵᱟᱧᱪᱟᱜᱼᱟ ᱡᱟᱦᱮᱨ ᱛᱷᱟᱱ ᱵᱟᱧᱪᱟᱜᱼᱟ, ᱥᱟᱨᱱᱟ ᱫᱷᱚᱨᱚᱢ ᱵᱟᱧᱪᱟᱜᱼᱟ ᱟᱹᱫᱤᱵᱟᱹᱥᱤ ᱠᱚᱣᱟᱜ ᱥᱚᱥᱟᱥᱚᱱ ᱵᱮᱵᱚᱥᱛᱷᱟ ᱵᱟᱧᱪᱟᱜᱼᱟ᱾ ᱥᱟᱨᱱᱟ ᱫᱷᱚᱨᱚᱢ ᱡᱩᱫᱤ ᱵᱟᱭ ᱵᱟᱧᱪᱟᱜᱼᱟ ᱛᱚ ᱛᱤᱦᱤᱧ ᱚᱠᱟᱴᱟᱜ ᱡᱟᱦᱮᱨ ᱜᱟᱲ, ᱢᱟᱹᱡᱷᱤ ᱜᱟᱲ ᱟᱨ ᱥᱟᱶᱛᱟ ᱥᱚᱢᱟᱡᱽ ᱨᱮᱱᱟᱜ ᱵᱮᱵᱚᱥᱛᱷᱟ ᱦᱚᱸ ᱵᱟᱝ ᱵᱟᱧᱪᱟᱜᱼᱟ᱾ ᱚᱱᱟ ᱞᱟᱹᱭᱛᱮ ᱛᱤᱦᱤᱧ ᱫᱩᱢᱠᱟᱹ ᱫᱤᱥᱚᱢ ᱢᱟᱹᱡᱷᱤ ᱛᱷᱟᱱ ᱨᱮᱱᱟᱜ ᱱᱚᱣᱟ ᱡᱟᱦᱟᱸ ᱫᱷᱚᱨᱚᱢ ᱜᱟᱲ ᱨᱮ ᱛᱤᱦᱤᱧ ᱟᱞᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱛᱤᱦᱤᱧ ᱥᱟᱨᱱᱟ ᱥᱟᱜᱟᱲ ᱞᱮ ᱩᱰᱩᱠ ᱟᱠᱟᱱ, ᱟᱞᱮ ᱵᱚᱸᱜᱟ ᱵᱩᱨᱩ ᱴᱷᱮᱡ ᱫᱚ ᱚᱱᱟᱜᱮ ᱫᱟᱲᱮ ᱟᱨ ᱜᱚᱲᱚ ᱞᱮ ᱠᱚᱭᱮᱱᱟ᱾ ᱵᱮᱥ, ᱴᱷᱤᱠ ᱜᱮᱭᱟ, ᱟᱹᱰᱤ ᱟᱹᱰᱤ ᱥᱟᱨᱦᱟᱣ᱾